ᱟᱪᱪᱷᱟ, ᱢᱟᱨᱟᱝ ᱵᱟ, ᱢᱟ ᱡᱚᱦᱟᱨ ᱜᱮ, ᱦᱮᱸ? ᱡᱚᱦᱟᱨ ᱜᱮ, ᱢᱟ ᱛᱚᱵᱮ᱾ ᱟᱫᱚ ᱞᱟᱹᱭᱫᱟᱹᱧ, ᱚᱠᱟ ᱠᱷᱚᱱᱮᱢ ᱦᱮᱡ ᱟᱠᱟᱱᱟ? ᱵᱤᱝᱠᱚ ᱥᱮᱨᱮᱧ, ᱢᱚᱭᱩᱨᱵᱷᱚᱸᱡᱽ ᱰᱤᱥᱴᱨᱤᱠᱴ᱾ ᱟᱪᱪᱷᱟ, ᱟᱹᱛᱩ ᱫᱚ ᱦᱩᱭᱩᱜ ᱠᱟᱱᱟ ᱵᱤᱝᱠᱚ ᱥᱮᱨᱮᱧ, ᱵᱤᱝᱠᱚ ᱥᱮᱨᱮᱧ᱾ ᱡᱮᱞᱟ ᱫᱚ ᱦᱩᱭᱩᱜ ᱠᱟᱱᱟ ᱢᱚᱭᱩᱨᱵᱷᱚᱸᱡᱽ᱾ ᱦᱳᱭ᱾ ᱟᱨ ᱩᱲᱤᱥᱥᱟ ᱫᱚ ᱨᱟᱡᱽᱡᱚ᱾ ᱨᱟᱡᱽᱡᱚ᱾ ᱟᱫᱚ ᱢᱟᱱᱮ ᱛᱤᱱ ᱫᱷᱟᱣ ᱱᱚᱰᱮᱢ ᱦᱮᱡ ᱮᱱᱟ ᱱᱚᱣᱟ ᱤᱭᱟᱹ ᱞᱩᱜᱩ ᱵᱩᱨᱩ? ᱛᱮᱦᱮᱧ ᱫᱚ ᱯᱮ ᱫᱷᱟᱣ ᱯᱩᱨᱟᱹᱣ ᱮᱱᱟ᱾ ᱯᱮ ᱫᱷᱟᱣ ᱯᱩᱨᱟᱹᱣ ᱮᱱᱟ᱾ ᱯᱮ ᱥᱮᱨᱢᱟ᱾ ᱟᱫᱚ ᱱᱤᱭᱟᱹ ᱫᱷᱟᱣ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱱᱤᱭᱟᱹ ᱫᱷᱟᱣ ᱫᱚ ᱛᱟᱹᱦᱩ ᱵᱮᱥᱤᱧ ᱵᱩᱡᱷᱟᱹᱣ ᱠᱮᱜᱼᱟ᱾ ᱢᱟᱲᱟᱝ ᱫᱚ ᱚᱲᱟᱜ ᱫᱩᱣᱟᱹᱨ ᱦᱚᱸ ᱟᱹᱰᱤ ᱞᱮᱠᱟ ᱠᱚ ᱵᱮᱱᱟᱣ ᱠᱮᱜᱼᱟ᱾ ᱦᱮᱸ᱾ ᱱᱚᱰᱮ ᱱᱚᱣᱟ ᱨᱟᱡᱽ ᱨᱟᱯᱟᱡᱽ ᱞᱮ ᱟᱫ ᱮᱱᱟ ᱛᱮᱦᱮᱧ ᱯᱟᱨᱟ᱾ ᱟᱪᱪᱷᱟ, ᱯᱷᱟᱸᱠᱟ ᱜᱮ ᱛᱟᱦᱮᱸ ᱫᱚ᱾ ᱟᱪᱪᱷᱟ, ᱟᱪᱪᱷᱟ, ᱦᱳᱭ᱾ ᱦᱳᱭ᱾ ᱛᱟᱦᱞᱮ ᱟᱹᱛᱩ ᱫᱤᱥᱚᱢ ᱠᱚᱨᱮ ᱫᱚ ᱡᱚᱛᱚ ᱜᱮᱯᱮ ᱵᱮᱥ ᱵᱟᱲᱟ ᱜᱮᱭᱟ ᱛᱚ? ᱵᱮᱥ ᱵᱟᱲᱟ ᱜᱮᱭᱟ ᱵᱚᱱ᱾ ᱢᱟᱱᱮ ᱟᱵᱚ ᱥᱟᱱᱛᱟᱲ ᱠᱚ ᱡᱮ ᱡᱟᱦᱮᱨ ᱠᱚ ᱵᱟᱠᱚ ᱪᱟᱞᱟᱜᱼᱟ ᱥᱮ ᱮᱴᱟᱜ ᱨᱮᱠᱚ ᱪᱟᱞᱟᱜᱼᱟ, ᱚᱱᱠᱟ ᱠᱚ ᱥᱚᱢᱚᱥᱥᱟ ᱠᱚ ᱵᱟᱝ ᱛᱮᱭᱟᱨᱚᱜ ᱠᱟᱱᱟ? ᱵᱟᱝ ᱵᱟᱝ᱾ ᱮᱱᱮᱡ ᱥᱮᱨᱮᱧ ᱠᱚ ᱡᱚᱛᱚ ᱴᱷᱤᱠ ᱜᱮ ᱛᱟᱯᱮᱭᱟ? ᱴᱷᱤᱠ ᱜᱮᱭᱟ᱾ ᱵᱚᱸᱜᱟ ᱵᱩᱨᱩ ᱠᱟᱱᱟ ᱠᱚ ᱴᱷᱤᱠ ᱜᱮᱭᱟ? ᱴᱷᱤᱠ ᱜᱮᱭᱟ᱾ ᱟᱢᱟᱜ ᱧᱩᱛᱩᱢ ᱫᱚ ᱪᱮᱫ? ᱠᱩᱢᱟᱨ ᱥᱚᱨᱮᱱ᱾ ᱠᱩᱢᱟᱨ? ᱠᱩᱢᱟᱨ ᱥᱚᱨᱮᱱ᱾ ᱟᱪᱪᱷᱟ, ᱥᱚᱨᱮᱱ ᱫᱚ ᱥᱤᱯᱟᱹᱦᱤ ᱠᱟᱱᱟ ᱯᱮ ᱵᱟᱝ? ᱚ, ᱥᱤᱫᱩ ᱥᱚᱨᱮᱱ᱾ ᱚ, ᱦᱳᱭᱛᱚ, ᱥᱚᱨᱮᱱ ᱫᱚ ᱥᱤᱯᱟᱹᱦᱤ ᱠᱟᱱᱟ ᱯᱮ? ᱦᱳᱭ᱾ ᱟᱪᱪᱷᱟ, ᱛᱟᱦᱞᱮ ᱵᱷᱟᱜᱮ ᱜᱮ᱾ ᱟᱞᱮ ᱫᱚ ᱵᱮᱝᱜᱚᱞ ᱫᱤᱥᱚᱢ, ᱦᱳᱭ, ᱦᱳᱭ᱾ ᱡᱷᱟᱲᱜᱨᱟᱢ ᱡᱮᱞᱟ᱾ ᱤᱧ ᱫᱚ ᱞᱚᱵᱟ ᱢᱩᱨᱢᱩ᱾ ᱟᱪᱪᱷᱟ, ᱦᱮᱸ, ᱦᱳᱭ᱾ ᱡᱩᱫᱤ ᱚᱱᱟ ᱥᱮᱬᱟ ᱢᱳᱵᱟᱭᱤᱞ ᱠᱚ ᱢᱮᱱᱟᱜᱼᱟ ᱜᱤᱫᱽᱨᱟᱹ ᱠᱚᱣᱟᱜ, ᱦᱳᱭ᱾ ᱧᱮᱞ ᱢᱮ ᱦᱟᱸᱜ, ᱞᱤᱴᱟᱹ ᱜᱚᱸᱥᱟᱭ ᱯᱨᱚᱰᱟᱠᱥᱚᱱ᱾ ᱟᱪᱪᱷᱟ᱾ ᱦᱮᱸ, ᱞᱚᱵᱟ ᱢᱩᱨᱢᱩᱣᱟᱜ ᱡᱚᱢᱥᱤᱢ ᱵᱤᱱᱛᱤ, ᱠᱟᱨᱟᱢ ᱵᱤᱱᱛᱤ, ᱪᱷᱟᱹᱴᱭᱟᱹᱨ ᱵᱤᱱᱛᱤ ᱡᱷᱚᱛᱚ ᱮᱢ ᱧᱟᱢᱟ ᱚᱱᱟ ᱨᱮ ᱦᱟᱸᱜ᱾ ᱟᱪᱪᱷᱟ, ᱟᱪᱪᱷᱟ᱾ ᱦᱳᱭ, ᱤᱧ ᱫᱚ ᱵᱤᱱᱛᱤ ᱜᱩᱨᱩ ᱠᱟᱹᱱᱟᱹᱧ᱾ ᱛᱮᱦᱮᱧ ᱱᱚᱣᱟ ᱥᱴᱮᱡ ᱨᱮ ᱢᱤᱫ ᱧᱤᱫᱟᱹᱧ ᱥᱮᱨᱮᱧ ᱟᱠᱟᱫᱟ᱾ ᱮᱴᱟᱜ ᱯᱟᱦᱴᱟ ᱫᱚ ᱟᱹᱰᱤ ᱵᱮᱥ ᱠᱚ ᱵᱟᱲᱟᱭᱟ ᱟᱵᱚ ᱥᱚᱢᱟᱡᱽ ᱨᱮᱭᱟᱜ ᱱᱤᱛᱤ, ᱨᱟᱡᱽᱱᱤᱛᱤ ᱟᱹᱰᱤ ᱪᱮᱦᱨᱟ ᱠᱚ ᱵᱟᱲᱟᱭᱟ᱾ ᱦᱳᱭ᱾ ᱟᱫᱚ ᱱᱩᱠᱩ ᱟᱞᱮ ᱨᱮᱱ ᱴᱤᱢ ᱞᱤᱰᱟᱨ ᱫᱚ 50 ᱞᱮ ᱦᱮᱡ ᱟᱠᱟᱱᱟ ᱵᱟᱥ ᱜᱟᱹᱰᱤ ᱛᱮ, ᱚᱱᱟ ᱵᱟᱥ ᱜᱟᱹᱰᱤ ᱛᱮ᱾ ᱟᱪᱪᱷᱟ᱾ 50 ᱠᱚᱲᱟ ᱛᱮ ᱠᱩᱲᱤ ᱛᱮ, ᱱᱩᱠᱩ ᱠᱩᱲᱤ ᱠᱚᱠᱚ, ᱱᱩᱠᱩ ᱠᱚ᱾ ᱟᱪᱪᱷᱟ, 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 ᱟᱪᱪᱷᱟ᱾ ᱦᱚᱞᱟ ᱱᱚᱣᱟ ᱥᱴᱮᱡ ᱨᱮ ᱢᱚᱴᱟᱢᱩᱴᱤ ᱫᱳᱸᱜᱮᱲ ᱞᱮ ᱫᱚᱱ ᱠᱮᱫᱟ, ᱠᱟᱨᱟᱢ ᱞᱮ ᱫᱚᱱ ᱠᱮᱫᱟ, ᱠᱩᱲᱤ ᱠᱚ ᱠᱟᱨᱟᱢ ᱠᱚ ᱮᱱᱮᱡ ᱠᱮᱫᱟ, ᱥᱚᱦᱨᱟᱭ ᱠᱚ ᱮᱱᱮᱡ ᱠᱮᱫᱟ, ᱞᱟᱜᱽᱬᱮ ᱞᱮ ᱮᱱᱮᱡ ᱠᱮᱫᱟ, ᱟᱹᱰᱤ ᱠᱤᱪᱷᱩ ᱞᱮ ᱫᱮᱠᱷᱟᱣ ᱠᱮᱫᱟ᱾ ᱟᱹᱰᱤ ᱱᱟᱯᱟᱭ ᱛᱚᱵᱮ ᱯᱮ ᱫᱮᱠᱷᱟᱣ ᱠᱟᱫᱟ᱾ ᱦᱮᱸ, ᱦᱮᱸ᱾ ᱫᱤᱥᱚᱢ ᱠᱚ ᱠᱩᱥᱤᱭᱟᱜᱼᱟ᱾ ᱦᱳᱭ, ᱚᱱᱟ ᱜᱮ ᱢᱳᱵᱟᱭᱤᱞ ᱦᱟᱸᱜ ᱧᱮᱞ ᱢᱮ᱾ ᱟᱹᱰᱤ ᱜᱟᱱ ᱰᱤᱥᱴᱨᱤᱠᱴ ᱨᱮ ᱠᱚ ᱡᱟᱣᱨᱟᱜ ᱠᱟᱱ ᱫᱚ ᱛᱮᱦᱮᱧ᱾ ᱦᱳᱭ, ᱱᱚᱣᱟ ᱚᱲᱟᱜ ᱨᱮ ᱥᱮᱴᱮᱨ ᱠᱟᱛᱮ ᱞᱟᱹᱭ ᱢᱮ ᱡᱮ ᱞᱚᱵᱟ ᱢᱩᱨᱢᱩᱣᱟᱜ ᱢᱟᱥᱮ ᱢᱳᱵᱟᱭᱤᱞ ᱩᱰᱩᱠ ᱛᱟᱭ ᱯᱮ᱾ ᱩᱰᱩᱠ ᱛᱟᱭ ᱯᱮ᱾ ᱚᱱᱠᱟ ᱞᱟᱹᱭ ᱢᱮ, ᱦᱮᱸ᱾ ᱞᱚᱵᱟ ᱢᱩᱨᱢᱩ ᱥᱟᱨᱪ ᱞᱮᱠᱷᱟᱱ ᱜᱮ ᱧᱟᱢᱚᱜᱼᱟ, ᱦᱳᱭ᱾ ᱞᱚᱵᱟ ᱢᱩᱨᱢᱩ᱾ ᱞᱚᱵᱟ ᱢᱩᱨᱢᱩ ᱧᱩᱛᱩᱢ ᱛᱮ ᱩᱭᱦᱟᱹᱨ ᱠᱟᱜ ᱢᱮ᱾ ᱟᱪᱪᱷᱟ, ᱟᱪᱪᱷᱟ᱾ ᱟᱹᱰᱤ ᱱᱟᱯᱟᱭ, ᱮᱴᱟᱜ ᱮᱴᱟᱜ ᱴᱷᱤᱠ ᱜᱮᱭᱟ, ᱢᱟ ᱛᱟᱦᱚᱞᱮ ᱡᱚᱦᱟᱨ, ᱦᱮᱸ? ᱡᱚᱦᱟᱨ ᱜᱮ ᱥᱟᱨ, ᱢᱟ᱾ ᱱᱚᱝᱠᱟ ᱵᱚ ᱠᱩᱯᱩᱞᱤ ᱟᱨ ᱢᱤᱫ ᱫᱷᱟᱣ ᱡᱚᱦᱟᱨ, ᱟᱨ ᱢᱤᱫ ᱫᱷᱟᱣ ᱡᱚᱦᱟᱨ, ᱟᱨ ᱢᱤᱫ ᱫᱷᱟᱣ ᱡᱚᱦᱟᱨ ᱜᱮ᱾ ᱢᱟ ᱡᱚᱦᱟᱨ᱾ ᱟᱪᱪᱷᱟ᱾ ᱠᱳᱪᱤᱝ ᱦᱟᱛᱟᱣ ᱫᱟᱲᱮᱭᱟᱜᱼᱟ᱾ ᱟᱯᱮ ᱱᱚᱰᱮ ᱱᱩᱭ ᱦᱚᱸ ᱟᱯᱮ ᱱᱚᱰᱮ ᱜᱮ? ᱦᱮᱸ? ᱦᱳᱭ, ᱱᱩᱭ ᱛᱟᱹᱞᱤᱧ ᱟᱪᱪᱷᱟ, ᱟᱪᱪᱷᱟ᱾ ᱵᱟᱞᱟ ᱠᱟᱱᱟ ᱛᱟᱹᱞᱤᱧ, ᱵᱟᱞᱟ, ᱵᱟᱞᱟ᱾ ᱵᱟ, ᱵᱟ᱾ ᱟᱪᱪᱷᱟ, ᱢᱤᱫ ᱛᱮ ᱛᱤᱸᱜᱩ ᱞᱮᱱ ᱵᱤᱱ ᱢᱟ᱾ ᱵᱟᱞᱟ ᱠᱚᱲᱟ ᱵᱷᱟᱭ᱾ ᱦᱮᱸ, ᱵᱟᱞᱟ ᱠᱚᱲᱟ᱾ ᱢᱟᱥᱮ ᱵᱟᱞᱟ ᱡᱚᱦᱟᱨ ᱵᱤᱱ ᱢᱟᱥᱮ, ᱪᱮᱫ ᱞᱮᱠᱟ? ᱟᱯᱮ ᱥᱮᱫ ᱵᱟᱞᱟ ᱡᱚᱦᱟᱨ ᱵᱤᱱ ᱢᱟᱥᱮ, ᱪᱮᱫ ᱞᱮᱠᱟ? ᱦᱳᱭ᱾ ᱵᱟᱦ᱾ ᱵᱟᱞᱟᱝ ᱞᱚᱜᱚᱱᱚᱜᱼᱟ, ᱨᱟᱠᱟᱵ ᱞᱟᱝ ᱞᱟᱝ ᱠᱚ᱾ ᱯᱷᱳᱴᱳ ᱨᱟᱠᱟᱵ ᱞᱟᱝ ᱠᱚ᱾ ᱦᱮᱸ, ᱵᱮᱥ ᱴᱷᱤᱠ᱾ ᱦᱮᱸ᱾ ᱥᱟᱞᱟᱢ ᱵᱷᱟᱹᱭ ᱵᱚᱱᱫᱷᱩ ᱡᱩᱜᱮ ᱡᱩᱜᱮ᱾ ᱨᱩᱯ ᱯᱟᱹᱱᱰᱩ ᱦᱮᱸᱥᱮᱞ ᱯᱟᱹᱴᱩ᱾ ᱦᱮᱸᱥᱮᱞ ᱯᱟᱹᱴᱩ᱾ ᱟᱫᱚ ᱠᱚ ᱢᱟ ᱠᱤᱛᱟᱹ ᱥᱟᱠᱟᱢ ᱨᱮ ᱡᱟᱡᱩᱜ ᱜᱮᱞᱟᱝ ᱛᱟᱦᱮᱸ ᱠᱚᱜ ᱢᱟ᱾ ᱟᱪᱪᱷᱟ, ᱟᱪᱪᱷᱟ, ᱟᱪᱪᱷᱟ᱾ ᱪᱮ ᱵᱟᱹᱵᱩ ᱪᱮᱫ ᱠᱤᱛᱟᱹ ᱥᱟᱠᱟᱢ ᱵᱟᱭ ᱧᱩᱨᱩᱜᱼᱟ? ᱪᱮᱫ ᱞᱮᱠᱟ ᱨᱩᱯ ᱯᱟᱹᱱᱰᱩ? ᱦᱮᱸᱥᱮᱞ ᱯᱟᱹᱴᱩ᱾ ᱦᱮᱸ᱾ ᱟᱹᱰᱤ ᱵᱟᱹᱧ ᱦᱚᱭ᱾ ᱢᱟᱱᱮ ᱥᱟᱞᱟᱢ, ᱥᱟᱞᱟᱢ, ᱥᱟᱞᱟᱢ ᱪᱮᱫ ᱞᱮᱠᱟ? ᱱᱚᱰᱮ ᱦᱤᱡᱩᱜ᱾ ᱥᱟᱞᱟᱢ ᱵᱷᱟᱹᱭ ᱵᱚᱱᱫᱷᱩ᱾ ᱟᱫᱚ ᱵᱚ ᱢᱮᱱᱟ, ᱡᱚᱦᱟᱨ ᱵᱷᱟᱹᱭ ᱵᱟᱞᱟ, ᱤᱱᱟᱹ ᱠᱚ ᱢᱮᱱᱟ᱾ ᱟᱫᱚ ᱵᱚᱭᱦᱟ ᱠᱚ ᱛᱟᱨᱟ ᱵᱟᱠᱚ ᱜᱟᱱᱟ᱾ ᱟᱪᱪᱷᱟ, ᱟᱪᱪᱷᱟ᱾ ᱵᱟᱞᱟᱭᱟ ᱠᱟᱹᱦᱱᱤ ᱢᱮᱱᱟᱜᱼᱟ᱾ ᱦᱚᱸ, ᱦᱚᱸ, ᱦᱚᱸ᱾ ᱨᱩᱯ ᱯᱟᱹᱱᱰᱩ ᱦᱮᱸᱥᱮᱞ ᱯᱟᱹᱴᱩ᱾ ᱟᱰᱟᱨᱚ ᱩᱰᱟᱹᱨ ᱠᱚ ᱢᱟᱞᱟᱝ᱾ ᱦᱮᱸ᱾ ᱠᱤᱛᱟᱹ ᱥᱟᱠᱟᱢ ᱞᱮᱠᱟ ᱡᱩᱜᱮ ᱡᱩᱜᱮ ᱞᱟᱝ ᱛᱟᱦᱮᱱ ᱢᱟ᱾ ᱟᱪᱪᱷᱟ, ᱟᱪᱪᱷᱟ, ᱴᱷᱤᱠ, ᱴᱷᱤᱠ᱾ ᱵᱟᱞᱟ ᱫᱚ ᱚᱱᱟ ᱚᱬᱦᱮ ᱚᱱᱠᱟ ᱢᱮᱱᱟᱜᱼᱟ᱾ ᱦᱮᱸ, ᱵᱟᱵᱩ ᱚᱲᱟᱜ ᱦᱚᱲ ᱛᱮᱠᱚ ᱪᱟᱵᱟᱭᱮᱜᱼᱟ᱾ ᱦᱮᱸ᱾ ᱟᱨ ᱠᱤᱪᱷᱩ ᱟᱹᱞᱤᱧ ᱱᱟᱥᱮᱱᱟᱜ ᱞᱤᱧ, ᱚᱱᱟ ᱨᱮᱭᱟᱜ ᱞᱤᱧ ᱥᱟᱵ᱾ ᱵᱟᱝ, ᱟᱞᱮ ᱟᱸᱡᱚᱢ ᱠᱮᱫᱟ ᱞᱮ, ᱥᱮᱬᱟ ᱠᱮᱫᱟ ᱞᱮ, ᱛᱟᱦᱮᱸᱭᱮᱱᱟ, ᱟᱞᱮ ᱦᱚᱸᱞᱮ ᱥᱮᱬᱟ ᱠᱮᱫᱟ᱾ ᱴᱷᱤᱠ ᱜᱮᱭᱟ ᱛᱟᱦᱚᱞᱮ ᱢᱟ᱾ ᱦᱚᱸ, ᱢᱟ᱾ ᱟᱹᱵᱤᱱ ᱦᱚᱸ ᱠᱤ ᱵᱤᱱᱛᱤ ᱜᱩᱨᱩ ᱠᱟᱱᱟ ᱵᱤᱱ ᱡᱟᱦᱟᱱᱟᱜ ᱠᱚᱨᱮ? ᱚᱱᱠᱟ ᱵᱤᱱ ᱵᱤᱱᱛᱤ ᱵᱟᱲᱟᱭᱟ? ᱟᱛᱨᱟ ᱫᱷᱟᱨᱟ᱾ ᱟᱪᱪᱷᱟ, ᱟᱪᱪᱷᱟ, ᱵᱟᱦ, ᱟᱹᱰᱤ ᱥᱟᱨᱦᱟᱣ᱾ ᱦᱚᱸ᱾ ᱟᱭᱢᱟ ᱥᱟᱨᱦᱟᱣ᱾ ᱫᱤᱥᱚᱢ ᱯᱮᱲᱟ ᱥᱟᱝ ᱪᱮᱫ ᱞᱮᱠᱟ ᱜᱟᱯᱟᱞᱢᱟᱨᱟᱣ ᱦᱩᱭᱩᱜᱼᱟ, ᱤᱱᱟᱹ ᱠᱤᱪᱷᱩ ᱞᱤᱧ ᱪᱮᱫ ᱧᱚᱜ᱾ ᱵᱟᱦ, ᱚᱱᱟ ᱜᱮᱛᱚ ᱫᱟᱢ᱾ ᱦᱳᱭ᱾ ᱦᱮᱸ᱾ ᱱᱟᱣᱟ ᱯᱮᱲᱟ ᱡᱟᱦᱟᱸ ᱦᱳᱭ, ᱦᱳᱭ᱾ ᱫᱤᱥᱚᱢ ᱯᱮᱲᱟ ᱢᱮᱱ, ᱱᱟᱣᱟ ᱯᱮᱲᱟ᱾ ᱦᱮᱸ᱾ ᱦᱳᱭ᱾ ᱦᱳᱭ, ᱟᱹᱵᱤᱱ ᱦᱚᱸ ᱛᱮᱦᱮᱧ ᱫᱚ ᱠᱷᱟᱱ ᱟᱞᱮ ᱴᱷᱮᱱ ᱫᱚ ᱱᱟᱣᱟ ᱯᱮᱲᱟ ᱞᱮᱠᱟ ᱜᱮ, ᱦᱮᱸ ᱥᱮ? ᱦᱳᱭ, ᱱᱟᱣᱟ ᱯᱮᱲᱟ ᱞᱮᱠᱟ ᱜᱮ᱾ ᱦᱮᱸ᱾ ᱦᱳᱭ᱾ ᱟᱪᱪᱷᱟ, ᱵᱟᱹᱵᱩ ᱠᱚᱲᱟ ᱜᱚᱢᱠᱮ, ᱢᱟ ᱡᱚᱦᱟᱨ ᱜᱮ ᱛᱟᱵᱚᱱ᱾ ᱦᱮᱸ, ᱡᱚᱦᱟᱨ ᱜᱮ, ᱢᱟ ᱡᱚᱦᱟᱨ ᱜᱮ, ᱦᱮᱸ᱾ ᱢᱟ ᱡᱚᱦᱟᱨ ᱜᱮ, ᱦᱮᱸ᱾